ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱛᱤᱠᱤᱱ ᱵᱮᱣᱨᱟ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ 2025 ᱦᱮᱡ ᱞᱮᱠᱷᱟᱱ ᱚᱞᱪᱤᱠᱤ ᱯᱟᱹᱨᱥᱤ 100 ᱥᱮᱨᱢᱟ ᱯᱩᱨᱟᱹᱜ ᱠᱟᱱᱟ᱾ ᱮᱱᱛᱮ ᱨᱮᱦᱚᱸ ᱡᱷᱟᱲᱠᱷᱚᱸᱰ, ᱳᱰᱤᱥᱟ, ᱵᱤᱦᱟᱨ ᱟᱨ ᱟᱥᱟᱢ ᱯᱚᱱᱚᱛ ᱨᱮᱱ ᱥᱟᱱᱛᱟᱲ ᱠᱚ ᱱᱤᱡᱚᱨᱟᱜ ᱯᱟᱹᱨᱥᱤ, ᱢᱮᱱᱫᱚ ᱥᱟᱱᱛᱟᱲᱤ ᱯᱟᱹᱨᱥᱤ ᱚᱞᱪᱤᱠᱤ ᱛᱮ ᱵᱟᱝ ᱠᱚ ᱯᱟᱲᱦᱟᱜ ᱠᱟᱱᱟ ᱥᱮ ᱵᱟᱝ ᱠᱚ ᱢᱮᱫ ᱞᱩᱛᱩᱨᱟᱜ ᱠᱟᱱᱟ ᱱᱚᱣᱟ ᱤᱫᱤ ᱠᱟᱛᱮ᱾ ᱟᱨ ᱱᱚᱣᱟ ᱠᱟᱛᱷᱟᱭ ᱞᱟᱹᱭ ᱠᱮᱫᱟ ᱥᱩᱨᱭᱚ ᱥᱤᱝ ᱵᱮᱥᱨᱟ᱾ ᱫᱤᱞᱞᱤ ᱠᱷᱚᱱ ᱫᱚ ᱟᱹᱜᱩᱭᱮᱱᱟ, ᱯᱚᱥᱪᱤᱢ ᱵᱚᱝᱜᱚ ᱠᱷᱚᱱ ᱫᱚ ᱨᱮᱫᱚ ᱞᱟᱹᱜᱩᱭᱮᱱᱟ᱾ ᱚᱸᱰᱮ ᱥᱟᱱᱛᱟᱲᱤ ᱯᱟᱹᱨᱥᱤ ᱛᱮ ᱥᱮᱪᱮᱫ, ᱪᱮᱢᱮᱫ, ᱤᱛᱩᱱ ᱟᱥᱲᱟ ᱡᱚᱛᱚ ᱠᱚ ᱪᱟᱹᱞᱩ ᱠᱮᱫᱟ, ᱞᱟᱹᱜᱩ ᱠᱮᱫᱟ ᱠᱚ᱾ ᱚᱞ ᱪᱤᱠᱤ ᱦᱚᱸ ᱟᱸᱜᱚᱪ ᱮᱱᱟ, ᱢᱟᱪᱮᱫ ᱠᱚᱦᱚᱸ ᱠᱚ ᱪᱟᱹᱠᱨᱤ ᱠᱚ ᱧᱟᱢ ᱠᱮᱫᱟ, KG two PG syllabus ᱠᱚ ᱵᱮᱱᱟᱣ ᱠᱮᱫᱟ᱾ 20 ᱵᱚᱪᱷᱚᱨ ᱨᱮ 11 ᱵᱟᱨ ᱢᱩᱠᱠᱷᱚᱢᱚᱱᱛᱨᱤ ᱠᱚ ᱵᱮᱱᱟᱣ ᱮᱱᱟ, ᱢᱤᱫᱴᱮᱡ ᱜᱮ ᱫᱤᱠᱩ ᱢᱩᱠᱠᱷᱚᱢᱚᱱᱛᱨᱤ ᱨᱚᱜᱷᱩᱵᱚᱨ ᱫᱟᱥ ᱮ ᱵᱮᱱᱟᱣ ᱞᱮᱱᱟ᱾ ᱢᱮᱱᱠᱷᱟᱱ 2014 ᱠᱷᱚᱱ 2019 ᱫᱷᱟᱹᱵᱤᱡ ᱩᱱᱤ ᱢᱤᱫᱴᱟᱝ ᱥᱟᱨᱦᱟᱣᱟᱱᱟᱜ ᱮ ᱠᱟᱹᱢᱤ ᱠᱮᱜᱼᱟ ᱡᱮ ᱚᱞ ᱪᱤᱠᱤ ᱛᱮ ᱨᱟᱡᱽᱡᱚᱯᱟᱞ ᱵᱷᱚᱵᱚᱱ ᱨᱮ ᱚᱞ ᱠᱮᱫᱟᱭ ᱨᱟᱡᱽ ᱵᱷᱚᱵᱚᱱ, ᱯᱚᱧᱪᱟᱭᱮᱛ ᱵᱷᱚᱵᱚᱱ ᱨᱮ ᱚᱞ ᱠᱮᱜᱼᱟᱭ ᱯᱚᱧᱪᱟᱭᱮᱛ ᱵᱷᱚᱵᱚᱱ, ᱵᱞᱚᱠ ᱚᱯᱷᱤᱥ ᱨᱮ ᱚᱞ ᱪᱤᱠᱤ ᱚᱞ ᱮᱱᱟ, ᱥᱠᱩᱞ ᱨᱮ ᱚᱞ ᱮᱱᱟ, ᱠᱚᱞᱮᱡᱽ ᱨᱮ ᱚᱞ ᱮᱱᱟ, ᱦᱟᱥᱯᱟᱛᱟᱞ ᱨᱮ ᱚᱞ ᱮᱱᱟ, ᱥᱚᱨᱠᱟᱨᱤ ᱡᱟᱦᱟᱸ ᱜᱮ ᱚᱯᱷᱤᱥ ᱨᱮ ᱜᱚᱴᱟ ᱜᱮ ᱚᱞ ᱪᱤᱠᱤ ᱚᱞ ᱠᱮᱜᱼᱟᱭ᱾ ᱩᱱᱤᱭᱟᱜ ᱚᱞ ᱪᱤᱠᱤ ᱨᱮᱭᱟᱜ ᱫᱚᱨᱚᱫ ᱫᱚ ᱵᱟᱝ ᱛᱟᱦᱮᱸ ᱠᱟᱱ ᱛᱟᱭᱟ, ᱚᱞ ᱪᱤᱠᱤ ᱨᱮᱭᱟᱜ ᱜᱚᱨᱚᱡᱽ ᱵᱟᱝ ᱛᱟᱦᱮᱸ ᱠᱟᱱᱟ᱾ ᱢᱮᱱᱠᱷᱟᱱ ᱩᱱᱤ ᱢᱤᱫᱴᱮᱡ ᱩᱭᱦᱟᱹᱨ ᱠᱮᱫᱟᱭ, ᱵᱟᱝᱢᱟ ᱱᱚᱣᱟ ᱢᱤᱫᱴᱮᱡ ᱠᱚᱨᱳᱲ ᱠᱚᱨᱳᱲ ᱥᱟᱱᱛᱟᱲ ᱯᱟᱹᱨᱥᱤ ᱨᱚᱲ ᱦᱚᱲ ᱠᱚ, ᱟᱲᱟᱝ ᱦᱚᱲ ᱠᱚ, ᱩᱱᱠᱩᱣᱟᱜ ᱢᱤᱫᱴᱮᱡ ᱨᱚᱲ ᱨᱮᱭᱟᱜ ᱚᱞ ᱢᱮᱱᱟᱜᱼᱟ, ᱚᱞ ᱪᱤᱠᱤ ᱢᱮᱱᱟᱜᱼᱟ᱾ ᱟᱨ ᱚᱱᱟ ᱩᱱᱤ ᱡᱷᱟᱲᱠᱷᱚᱸᱰ ᱨᱮ 2014 ᱠᱷᱚᱱ 2019 ᱫᱷᱟᱹᱵᱤᱡ ᱜᱚᱴᱟᱭ ᱚᱞ ᱠᱮᱜᱼᱟ᱾ ᱜᱚᱴᱟ ᱯᱮ ᱧᱮᱞᱟ ᱡᱷᱟᱲᱠᱷᱚᱸᱰ ᱨᱮ ᱚᱞ ᱪᱤᱠᱤ ᱚᱞ ᱟᱠᱟᱱᱟ᱾ ᱢᱮᱱᱠᱷᱟᱱ ᱟᱹᱰᱤ ᱫᱩᱠ ᱠᱟᱛᱷᱟ, ᱫᱨᱳᱯᱚᱫᱤ ᱢᱩᱨᱢᱩ 6 ᱵᱚᱪᱷᱚᱨ, 5 ᱥᱮᱨᱢᱟ ᱢᱮᱭᱟᱫ ᱯᱩᱨᱟᱹᱣᱮᱱᱟ, ᱟᱨᱚ 1 ᱥᱮᱨᱢᱟ ᱠᱚ ᱮᱢᱟᱫᱮᱭᱟ ᱡᱟᱹᱥᱛᱤ ᱡᱩᱴᱤᱡ ᱟᱛᱮ᱾ ᱢᱮᱱᱠᱷᱟᱱ ᱨᱟᱡᱽᱡᱚᱯᱟᱞ ᱨᱮᱭᱟᱜ ᱥᱚᱝᱵᱤᱫᱷᱟᱱ ᱨᱮ ᱡᱟ ᱚᱫᱷᱤᱠᱟᱨ ᱢᱮᱱᱟᱜᱼᱟ, ᱩᱱᱤ ᱫᱚ ᱨᱟᱡᱽᱡᱚ ᱥᱚᱨᱠᱟᱨ ᱫᱤᱥᱟᱹᱭ ᱮᱢ ᱫᱟᱲᱮᱭᱟᱭᱟ, ᱫᱤᱥ ᱦᱩᱫᱤᱥ ᱮ ᱮᱢ ᱫᱟᱲᱮᱭᱟᱭᱟ, ᱵᱟᱛᱞᱟᱣ ᱫᱟᱲᱮᱭᱟᱭᱟᱭ ᱡᱮ ᱱᱚᱣᱟ ᱵᱤᱫᱷᱤ ᱵᱤᱫᱷᱟᱱ ᱞᱟᱹᱜᱩᱭ ᱢᱮ᱾ ᱢᱮᱱᱠᱷᱟᱱ ᱩᱱᱤ ᱦᱚᱸ ᱫᱨᱳᱯᱚᱫᱤ ᱢᱩᱨᱢᱩ ᱨᱟᱡᱽᱡᱚᱯᱟᱞ ᱨᱮᱭᱟᱜ 6 ᱵᱚᱪᱷᱚᱨᱮ ᱛᱟᱦᱮᱸᱭᱮᱱᱟ᱾ ᱢᱮᱱᱠᱷᱟᱱ ᱥᱟᱱᱛᱟᱲ ᱦᱩᱭ ᱠᱟᱛᱮ ᱥᱟᱱᱛᱟᱲ ᱜᱚᱵᱷᱚᱨᱱᱚᱨ ᱟᱨ ᱥᱟᱱᱛᱟᱲ ᱢᱩᱠᱠᱷᱚᱢᱚᱱᱛᱨᱤ ᱟᱨ ᱜᱩᱨᱩᱡᱤ ᱫᱤᱥᱚᱢ ᱜᱩᱨᱩ ᱥᱤᱵᱩ ᱥᱚᱨᱮᱱ ᱯᱮ ᱫᱷᱟᱣ ᱢᱩᱠᱠᱷᱚᱢᱚᱱᱛᱨᱤ, ᱮᱱᱦᱚᱸ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱥᱟᱱᱛᱟᱲ ᱯᱟᱹᱨᱥᱤ, ᱥᱟᱱᱛᱟᱲ ᱟᱲᱟᱝ, ᱥᱟᱱᱛᱟᱲ ᱢᱟᱛᱨᱤᱵᱷᱟᱥᱟ ᱚᱞᱪᱤᱠᱤ ᱵᱟᱝ ᱞᱟᱹᱜᱩ ᱞᱮᱱᱟ᱾